ᱱᱚᱣᱟ ᱯᱷᱮᱠ ᱠᱚᱞ ᱨᱮᱠᱚᱨᱰᱤᱝ ᱵᱷᱟᱭ ᱚᱠᱟ ᱠᱷᱚᱱᱮᱢ ᱧᱟᱢ ᱠᱮᱫᱟ? ᱚᱠᱟ ᱠᱷᱚᱱᱮᱢ ᱡᱚᱜᱟᱲ ᱠᱮᱫᱟ? ᱟᱨ ᱛᱤᱱᱟᱹᱜ ᱜᱟᱱ ᱴᱟᱠᱟᱢ ᱠᱷᱚᱨᱪᱟ ᱠᱮᱫᱟ ᱱᱚᱣᱟ ᱠᱚᱞ ᱨᱮᱠᱚᱨᱰᱤᱝ ᱨᱮ ᱵᱷᱟᱭ? ᱤᱧ ᱛᱮᱦᱮᱧ ᱠᱟᱴᱟ ᱛᱮ ᱞᱩᱛᱩᱨᱤᱧ ᱯᱮᱴᱮᱨᱚᱜ ᱠᱟᱱᱟ᱾ ᱮᱥᱴᱤ ᱦᱮᱨᱮᱞ ᱞᱮᱠᱟᱱ ᱦᱮᱨᱮᱞ ᱫᱚ ᱡᱤᱵᱚᱱ ᱨᱮᱦᱚᱸ ᱵᱟᱠᱚ ᱥᱩᱫᱷᱨᱟᱹᱜᱼᱟ᱾ ᱟᱨ ᱚᱠᱟᱴᱟᱜ ᱪᱮᱫ ᱦᱚᱸ ᱵᱟᱝ ᱦᱩᱭ ᱠᱟᱱᱟ, ᱚᱱᱟ ᱟᱯᱮ ᱪᱤᱠᱟᱹ ᱛᱮᱯᱮ ᱞᱟᱹᱭ ᱮᱫᱟ ᱥᱳᱥᱟᱞ ᱢᱤᱰᱤᱭᱟ ᱨᱮ? ᱴᱨᱮᱱᱰ ᱵᱚᱭ, ᱟᱹᱵᱤᱱ ᱞᱤᱧ ᱞᱟᱹᱭ ᱟᱹᱵᱤᱱ ᱠᱟᱱᱟ, ᱟᱹᱵᱤᱱ ᱮᱵᱟᱨᱮᱢ ᱵᱩᱡᱽ ᱠᱮᱫᱟ ᱛᱚ? ᱡᱮ ᱵᱚᱞᱮ ᱟᱞᱮ ᱫᱚ ᱥᱟᱱᱟᱢ ᱵᱟᱲᱟᱭ ᱠᱟᱛᱮ ᱜᱮᱞᱮ ᱢᱮᱱᱮᱫ ᱠᱟᱱ ᱛᱟᱦᱮᱱᱟ, ᱟᱨ ᱟᱢᱟᱜ ᱫᱩᱠ ᱧᱮᱞ ᱠᱟᱛᱮ ᱜᱮ ᱥᱳᱥᱟᱞ ᱢᱤᱰᱤᱭᱟ ᱛᱟᱞᱟᱨᱮ ᱪᱟᱞᱟᱣᱮᱱ ᱥᱮᱨᱢᱟ ᱫᱚ ᱠᱟᱛᱷᱟ ᱞᱮ ᱨᱟᱠᱟᱵ ᱞᱮᱜᱼᱟ᱾ ᱢᱮᱱᱠᱷᱟᱱ ᱩᱱᱨᱮ ᱟᱢ ᱪᱮᱫ ᱮᱢ ᱪᱤᱠᱟ ᱠᱮᱜᱼᱟ? ᱟᱢ ᱩᱱᱨᱮ ᱟᱞᱮ ᱥᱟᱱᱟᱢ ᱦᱚᱲ ᱥᱳᱥᱟᱞ ᱢᱤᱰᱤᱭᱟ ᱨᱮᱱ ᱡᱟᱦᱟᱸ ᱛᱤᱱᱟᱹᱜ ᱠᱟᱹᱢᱤ ᱦᱚᱲ ᱢᱮᱱᱟᱜ ᱞᱮᱭᱟ, ᱟᱢ ᱥᱟᱯᱳᱨᱴ ᱛᱮ ᱵᱷᱤᱰᱤᱭᱳ ᱞᱮ ᱵᱮᱱᱟᱣᱮᱫ ᱠᱟᱱ ᱛᱟᱦᱮᱱᱟ, ᱟᱢ ᱥᱟᱯᱳᱨᱴ ᱛᱮᱞᱮ ᱨᱚᱲᱮᱫ ᱠᱟᱱ ᱛᱟᱦᱮᱱᱟ, ᱩᱞᱴᱟᱹᱣ ᱛᱮ ᱟᱞᱮ ᱜᱮ ᱜᱟᱞᱟᱛᱮᱢ ᱥᱟᱵᱤᱛ ᱠᱮᱫ ᱞᱮᱭᱟ᱾ ᱟᱢ ᱡᱟᱶᱟᱭ ᱜᱮ ᱡᱤᱛᱟᱹᱣ ᱠᱮᱫᱮᱭᱟ, ᱢᱮᱱᱠᱷᱟᱱ ᱩᱱᱤ ᱡᱮᱢ ᱡᱤᱛᱟᱹᱣ ᱞᱮᱫᱮᱭᱟ, ᱚᱱᱟ ᱡᱤᱛᱟᱹᱣ ᱨᱮᱱᱟᱜ ᱯᱚᱨᱤᱱᱟᱢᱮ ᱮᱢᱟᱜ ᱢᱮᱭᱟ᱾ ᱥᱮ ᱱᱤᱛᱚᱝ ᱮᱢ ᱵᱩᱡᱷᱟᱹᱣ ᱫᱟ ᱛᱚ ᱡᱮ ᱟᱢ ᱡᱟᱶᱟᱭᱟᱜ ᱟᱥᱚᱞ ᱨᱩᱯ ᱪᱮᱫ ᱠᱟᱱᱟ, ᱮᱥᱴᱤ ᱦᱮᱨᱮᱞᱟᱜ ᱟᱥᱚᱞ ᱨᱩᱯ ᱪᱮᱫ ᱠᱟᱱᱟ, ᱵᱩᱡᱷᱟᱹᱣ ᱠᱮᱫᱟᱢ ᱛᱚ? ᱟᱢ ᱡᱟᱦᱟᱸ ᱞᱮᱠᱟᱢ ᱫᱚᱱ ᱵᱟᱲᱟᱭᱮᱫ ᱛᱟᱦᱮᱱᱟ, ᱠᱩᱪᱩᱲ ᱵᱟᱲᱟᱭᱮᱫ ᱠᱟᱱ ᱛᱟᱦᱮᱱᱟᱢ ᱡᱮ ᱤᱧ ᱡᱟᱶᱟᱭ ᱫᱚ ᱜᱟᱞᱟᱛ ᱯᱮ ᱢᱮᱛᱟᱭ ᱠᱟᱱᱟ, ᱤᱧ ᱡᱟᱶᱟᱭ ᱫᱚ ᱜᱟᱞᱟᱛ ᱯᱮ ᱥᱟᱵᱤᱛ ᱫᱮ ᱠᱟᱱᱟ, ᱛᱚᱵᱮ ᱚᱱᱟ ᱠᱟᱛᱷᱟ ᱫᱚ ᱟᱢ ᱦᱚᱛᱮ ᱛᱮᱜᱮ, ᱟᱢ ᱴᱷᱮᱡ ᱠᱷᱚᱡ ᱜᱮᱞᱮ ᱧᱟᱢ ᱞᱮᱫᱟ᱾ ᱟᱢ ᱟᱞᱮ ᱴᱷᱮᱱ ᱨᱤᱠᱳᱭᱮᱥᱴ ᱞᱮᱫ ᱠᱷᱟᱹᱛᱤᱨ ᱛᱮᱜᱮ ᱚᱱᱟ ᱵᱷᱤᱰᱤᱭᱳ ᱞᱮ ᱵᱮᱱᱟᱣ ᱞᱮᱫᱼᱟ᱾ ᱢᱮᱱᱠᱷᱟᱱ ᱟᱢ ᱪᱮᱫ ᱮᱢ ᱪᱤᱠᱟ ᱠᱮᱫᱟ? ᱤᱧ ᱥᱳᱥᱟᱞ ᱢᱤᱰᱤᱭᱟ ᱨᱮ ᱵᱟᱹᱧ ᱦᱤᱡᱩᱜ ᱠᱟᱱᱛᱮ ᱟᱢ ᱯᱟᱣᱟᱨ ᱮᱢ ᱫᱮᱠᱷᱟᱣᱮᱫ ᱛᱟᱢᱟ, ᱚᱱᱟ ᱯᱟᱣᱟᱨ ᱫᱚ ᱟᱢ ᱴᱷᱮᱱ ᱜᱮ ᱫᱮᱠᱷᱟᱣ ᱛᱟᱢ᱾ ᱦᱮᱸ, ᱮᱵᱟᱨ ᱵᱮᱥ ᱠᱟᱛᱷᱟᱢ ᱢᱮᱱ ᱟᱠᱟᱫᱼᱟ᱾ ᱮᱵᱟᱨ ᱟᱢ ᱡᱟᱶᱟᱭ ᱮᱥᱴᱤ ᱦᱮᱨᱮᱞ ᱯᱟᱣᱟᱨ ᱫᱮᱠᱷᱟᱣᱟᱭ ᱢᱮ, ᱯᱟᱣᱟᱨ ᱩᱫᱩᱜᱟᱭ ᱢᱮ᱾ ᱠᱟᱨᱚᱱ ᱪᱮᱫᱟᱜ ᱥᱮ ᱟᱞᱮ ᱡᱟᱵ ᱞᱮ ᱜᱚᱲᱚ ᱟᱢᱟ, ᱡᱟᱵ ᱥᱟᱯᱳᱨᱴ ᱞᱮ ᱮᱢᱟᱢᱟ, ᱛᱚᱠᱷᱚᱱ ᱢᱟ ᱟᱞᱮᱭᱟᱜ ᱵᱚᱦᱚᱜ ᱪᱚᱴ ᱨᱮᱜᱮᱢ ᱟᱰᱩᱭᱟ ᱟᱢ ᱢᱟ, ᱟᱞᱮᱭᱟᱜ ᱵᱚᱦᱚᱜ ᱪᱚᱴ ᱨᱮᱜᱮᱢ ᱮᱱᱮᱡᱚᱜᱼᱟ ᱟᱢ ᱢᱟ᱾ ᱮᱵᱟᱨᱮᱢ ᱵᱩᱡᱽ ᱠᱮᱫᱟ ᱛᱚ ᱡᱮ ᱮᱥᱴᱤ ᱦᱮᱨᱮᱞᱟᱜ ᱟᱥᱚᱞ ᱨᱩᱯ ᱪᱮᱫ ᱠᱟᱱᱟ, ᱩᱱᱤᱭᱟᱜ ᱟᱥᱞᱤᱭᱟᱛ ᱪᱮᱫ ᱠᱟᱱᱟ, ᱵᱩᱡᱽ ᱠᱮᱫᱟᱢ ᱛᱚ? ᱟᱢ ᱵᱟᱨ ᱵᱟᱨ ᱛᱮ ᱞᱩᱲᱩ ᱜᱟᱹᱭ ᱵᱚᱭᱦᱟ ᱴᱷᱮᱡ ᱥᱮ ᱴᱨᱮᱱᱰ ᱵᱚᱭ ᱵᱚᱭᱦᱟ ᱴᱷᱮᱡ ᱡᱟᱵᱮᱢ ᱪᱟᱞᱟᱣ ᱞᱮᱱᱟ, ᱨᱤᱠᱳᱭᱮᱥᱴ ᱞᱮᱫ ᱠᱤᱱᱟᱢ, ᱟᱨ ᱟᱢ ᱥᱟᱯᱳᱨᱴ ᱛᱮ ᱵᱷᱤᱰᱤᱭᱳ ᱠᱤᱱ ᱵᱮᱱᱟᱣ ᱞᱮᱜᱼᱟ, ᱥᱮ ᱟᱞᱮ ᱠᱚ ᱵᱷᱤᱰᱤᱭᱳ ᱞᱮ ᱵᱮᱱᱟᱣ ᱞᱮᱜᱼᱟ, ᱥᱟᱨᱟ ᱡᱤᱱᱫᱮᱜᱤ ᱞᱮᱠᱟ ᱫᱩᱥᱢᱟᱱᱤ ᱢᱚᱲᱟᱣ ᱩᱛᱟᱹᱨ ᱟᱠᱟᱱᱟ ᱥᱮ ᱦᱩᱭ ᱩᱛᱟᱹᱨ ᱟᱠᱟᱱᱟ᱾ ᱟᱢᱟᱜ ᱯᱟᱣᱟᱨ ᱫᱚ ᱟᱢ ᱴᱷᱮᱡ ᱜᱮ ᱫᱚᱦᱚ ᱠᱟᱛᱟᱢ, ᱤᱧ ᱴᱷᱮᱡ ᱫᱚ ᱵᱟᱝᱟ᱾ ᱱᱚᱣᱟ ᱠᱟᱛᱷᱟ ᱫᱚᱭ ᱢᱮᱱᱮᱫ ᱠᱟᱱᱟ ᱮᱥᱴᱤ ᱦᱮᱨᱮᱞ ᱨᱮᱱ ᱟᱡ ᱵᱟᱹᱦᱩ᱾ ᱦᱮᱸ ᱜᱟᱛᱮ ᱠᱚ, ᱡᱟᱦᱟᱸ ᱫᱚ ᱯᱟᱹᱦᱤᱞ ᱠᱞᱤᱯ ᱨᱮ ᱠᱟᱛᱷᱟ ᱯᱮ ᱟᱸᱡᱚᱢ ᱠᱮᱫᱟ᱾ ᱛᱚ ᱠᱟᱛᱷᱟ ᱫᱚ ᱱᱚᱝᱠᱟᱭᱱᱟ ᱜᱟᱛᱮ ᱠᱚ, ᱱᱚᱣᱟ ᱡᱟᱦᱟᱸ ᱢᱟᱢᱞᱟ ᱠᱟᱱᱟ, ᱜᱷᱚᱴᱱᱟ ᱠᱟᱱᱟ, ᱡᱟᱦᱟᱸ ᱠᱚᱱᱴᱨᱳᱵᱷᱟᱨᱥᱤ ᱠᱟᱱᱟ, ᱱᱚᱣᱟ ᱠᱚᱱᱴᱨᱳᱵᱷᱟᱨᱥᱤ ᱢᱟᱢᱞᱟ ᱫᱚ ᱱᱟᱦᱟᱜ ᱪᱟᱞᱟᱣᱮᱱ ᱥᱮᱨᱢᱟ ᱨᱮᱱᱟᱜ ᱠᱟᱱᱟ᱾ ᱛᱚᱵᱮ ᱱᱚᱣᱟ ᱡᱟᱦᱟᱸ ᱢᱟᱢᱞᱟ ᱠᱟᱱᱟ, ᱱᱤᱛᱚᱝ ᱟᱹᱰᱤ ᱛᱮ ᱮᱥᱴᱤ ᱦᱮᱨᱮᱞ ᱧᱩᱛᱩᱢ ᱛᱮ ᱟᱡ ᱨᱮᱱ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱜᱮ ᱟᱭᱢᱟ ᱠᱤᱪᱷᱩ ᱵᱚᱭᱟᱱ ᱱᱚᱝᱠᱟᱱᱟᱜ ᱟᱹᱜᱩ ᱟᱠᱟᱫᱼᱟ ᱥᱮ ᱞᱟᱹᱭ ᱟᱵᱚᱱ ᱠᱟᱱᱟ, ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ᱾ ᱠᱟᱨᱚᱱ ᱪᱮᱫᱟᱜ ᱥᱮ ᱪᱟᱞᱟᱣᱮᱱ ᱥᱮᱨᱢᱟ ᱟᱵᱚ ᱥᱟᱶᱛᱮ ᱮᱥᱴᱤ ᱦᱮᱨᱮᱞ ᱟᱹᱰᱤ ᱠᱟᱡᱟᱠ ᱮ ᱠᱟᱹᱯᱷᱟᱹᱨᱤᱭᱟᱹ ᱞᱮᱱᱟ ᱥᱮ ᱨᱳᱥᱴ ᱞᱮᱱᱟ, ᱟᱨ ᱱᱚᱣᱟᱭ ᱢᱮᱱᱮᱫ ᱠᱟᱱ ᱛᱟᱦᱮᱱᱟ, "ᱤᱧ ᱫᱚ ᱮᱴᱟᱜ ᱠᱚᱲᱟ ᱞᱮᱠᱟᱱ ᱠᱚᱲᱟ ᱫᱚᱧ ᱵᱟᱝ ᱠᱟᱱᱟ, ᱵᱟᱹᱦᱩ ᱠᱩᱲᱤ ᱛᱟᱦᱮᱱ ᱛᱩᱞᱩᱡ ᱫᱚ ᱤᱧ ᱫᱚ ᱛᱤᱥ ᱨᱮᱦᱚᱸ ᱵᱟᱹᱧ ᱵᱟᱹᱦᱩ ᱡᱚᱝᱚᱜᱼᱟ, ᱵᱟᱹᱧ ᱮᱨᱟ ᱡᱚᱝᱚᱜᱼᱟ", ᱱᱚᱣᱟ ᱠᱟᱛᱷᱟᱭ ᱢᱮᱱᱮᱫ ᱠᱟᱱ ᱛᱟᱦᱮᱱᱟ᱾ ᱟᱨ ᱟᱵᱚ ᱦᱟᱴ ᱛᱚᱨᱚᱯ ᱥᱮᱫ ᱠᱷᱚᱱ ᱩᱱᱤ ᱵᱚᱱ ᱥᱟᱵᱤᱛᱤ ᱵᱚᱱ ᱢᱮᱱ ᱞᱮᱫᱟ ᱡᱮ ᱵᱚᱞᱮ ᱥᱟᱹᱨᱤᱜᱮ ᱮᱥᱴᱤ ᱦᱮᱨᱮᱞ ᱫᱚ ᱮᱨᱟ ᱛᱟᱦᱮᱱ ᱛᱩᱞᱩᱡ, ᱵᱟᱹᱦᱩ ᱠᱩᱲᱤ ᱛᱟᱦᱮᱱ ᱛᱩᱞᱩᱡ, ᱮᱱᱛᱮ ᱨᱮᱦᱚᱸ ᱮᱴᱟᱜ ᱵᱟᱹᱦᱩ ᱠᱩᱲᱤ ᱥᱮ ᱮᱴᱟᱜ ᱮᱨᱟ ᱥᱟᱶᱛᱮ ᱱᱚᱝᱠᱟ ᱦᱤᱞᱢᱤᱞ ᱢᱮᱱᱟᱭᱟ᱾ ᱱᱚᱣᱟ ᱠᱟᱛᱷᱟ ᱟᱵᱚ ᱵᱚᱱ ᱢᱮᱱ ᱦᱚᱪᱚ ᱞᱮᱫᱟ᱾ ᱢᱮᱱᱠᱷᱟᱱ ᱜᱟᱞᱟᱛ ᱥᱟᱵᱤᱛ ᱦᱚᱸᱵᱚᱱ ᱥᱟᱵᱤᱛ ᱞᱮᱫᱮᱭᱟ᱾ ᱢᱮᱱᱠᱷᱟᱱ ᱟᱡᱨᱮᱱ ᱵᱟᱹᱦᱩ ᱠᱩᱲᱤ ᱡᱟᱦᱟᱸᱭ ᱠᱟᱱᱟᱭ, ᱟᱡᱨᱮᱱ ᱵᱟᱹᱦᱩ ᱠᱩᱲᱤ ᱜᱮ ᱥᱮᱴᱟᱯ ᱨᱮ ᱟᱹᱜᱩ ᱠᱟᱛᱮ ᱱᱚᱝᱠᱟ ᱵᱚᱭᱟᱱᱮ ᱮᱢ ᱦᱚᱪᱚ ᱠᱮᱫᱮᱭᱟ, ᱱᱚᱝᱠᱟ ᱵᱚᱭᱟᱱᱮ ᱮᱢ ᱦᱚᱪᱚ ᱠᱮᱫᱮᱭᱟ᱾ ᱟᱨ ᱚᱱᱟ ᱵᱚᱭᱟᱱ ᱨᱮ ᱱᱚᱝᱠᱟ ᱥᱟᱵᱤᱛ ᱮᱱᱟ ᱡᱮ ᱵᱚᱞᱮ ᱮᱥᱴᱤ ᱦᱮᱨᱮᱞ ᱫᱚᱭ ᱢᱚᱡᱽ ᱜᱮᱭᱟ, ᱵᱟᱭ ᱜᱟᱞᱟᱛᱟ᱾ ᱱᱚᱣᱟ ᱠᱟᱛᱷᱟ ᱟᱡᱨᱮᱱ ᱵᱟᱹᱦᱩ ᱠᱩᱲᱤ ᱦᱚᱛᱮᱛᱮ ᱱᱟᱦᱟᱜ ᱥᱮᱴᱟᱯ ᱨᱮ ᱢᱮᱱ ᱦᱚᱪᱚ ᱠᱮᱫᱮᱭᱟ, ᱫᱤᱥᱚᱢ ᱦᱚᱲ ᱴᱷᱮᱱ ᱞᱟᱹᱭᱟᱫ ᱠᱚᱣᱟ, ᱫᱤᱥᱚᱢ ᱦᱚᱲᱮ ᱞᱟᱹᱭᱟᱫ ᱠᱚᱣᱟ᱾ ᱟᱨ ᱚᱠᱟᱴᱟᱜ ᱪᱮᱫ ᱦᱚᱸ ᱵᱟᱝ ᱦᱩᱭ ᱠᱟᱱᱟ, ᱚᱱᱟ ᱟᱯᱮ ᱪᱤᱠᱟᱹ ᱛᱮᱯᱮ ᱞᱟᱹᱭᱫᱟ ᱥᱳᱥᱟᱞ ᱢᱤᱰᱤᱭᱟ ᱨᱮ? ᱴᱨᱮᱱᱰ ᱵᱚᱭ, ᱟᱹᱵᱤᱱ ᱞᱤᱧ ᱞᱟᱹᱭᱟᱵᱤᱱ ᱠᱟᱱᱟ, ᱟᱹᱵᱤᱱ ᱱᱚᱣᱟ ᱛᱤᱱᱟᱹᱜ ᱯᱩᱭᱥᱟᱹ ᱮᱢ ᱠᱟᱛᱮ ᱱᱚᱝᱠᱟᱱ ᱠᱚᱞ ᱨᱮᱠᱚᱨᱰᱤᱝ ᱫᱚᱵᱤᱱ ᱛᱮᱭᱟᱨ ᱦᱚᱪᱚ ᱟᱠᱟᱫᱟ? ᱟᱹᱵᱤᱱ ᱟᱹᱞᱤᱧᱤᱡ ᱦᱚᱲ ᱪᱮᱛᱟᱱ ᱨᱮ ᱱᱩᱱᱟᱹᱜ ᱨᱟᱹᱜᱤ ᱢᱮᱱᱟᱜ ᱛᱟᱵᱤᱱᱟ, ᱟᱹᱞᱤᱧ ᱫᱚ ᱛᱤᱥ ᱨᱮᱦᱚᱸ ᱵᱟᱹᱞᱤᱧ ᱵᱟᱲᱟᱭ ᱞᱮᱫ ᱛᱟᱦᱮᱸᱫᱼᱟ᱾ ᱟᱪᱪᱷᱟ, ᱟᱹᱵᱤᱱ ᱟᱹᱞᱤᱧᱤᱡ ᱦᱚᱲ ᱪᱮᱫᱟᱜ ᱩᱱᱟᱹᱜ ᱵᱤᱱ ᱨᱟᱹᱜᱤᱭᱟᱭ ᱠᱟᱱᱟ? ᱯᱟᱞᱮᱫ ᱟᱹᱵᱤᱱ ᱠᱷᱚᱱᱮ ᱞᱟᱦᱟ ᱟᱠᱟᱱ ᱛᱮ, ᱥᱟᱵᱥᱠᱨᱟᱭᱵᱟᱨ ᱛᱮ, ᱚᱱᱟ ᱛᱮᱵᱤᱱ ᱨᱟᱹᱜᱤᱜ ᱠᱟᱱᱟ ᱥᱮ ᱪᱮᱫ? ᱛᱚ ᱚᱸᱰᱮ ᱱᱟᱦᱟᱜ ᱵᱷᱟᱞᱤ ᱥᱟᱵᱤᱛ ᱱᱟ ᱥᱮ ᱢᱚᱡᱽ ᱮ ᱥᱟᱵᱤᱛ ᱱᱟ ᱮᱥᱴᱤ ᱦᱮᱨᱮᱞ, ᱢᱮᱱᱠᱷᱟᱱ ᱱᱚᱣᱟ ᱡᱟᱦᱟᱸ ᱡᱷᱟᱢᱞᱟ ᱛᱟᱦᱮᱸ ᱠᱟᱱᱟ ᱟᱹᱠᱤᱱ ᱛᱟᱞᱟᱨᱮ, ᱚᱱᱟ ᱫᱚ ᱛᱟᱦᱮᱸ ᱤᱫᱤᱭᱮᱱᱟ᱾ ᱡᱟᱵ ᱛᱟᱦᱮᱸ ᱤᱫᱤᱭᱮᱱᱟ, ᱚᱱᱟ ᱨᱮᱱᱟᱜ ᱯᱚᱨᱤᱱᱟᱢ ᱱᱤᱛᱚᱝ ᱟᱡᱨᱮᱱ ᱵᱟᱹᱦᱩ ᱠᱩᱲᱤᱭ ᱧᱟᱢᱮᱫ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ, ᱚᱱᱟ ᱨᱮᱱᱟᱜ ᱯᱚᱨᱤᱱᱟᱢ ᱫᱚ ᱱᱤᱛᱚᱝ ᱵᱷᱚᱜᱟᱣ ᱞᱟᱜᱟᱣᱟᱭ ᱠᱟᱱᱟ᱾ ᱱᱚᱣᱟ ᱜᱮ ᱵᱤᱥᱛᱟᱨ ᱵᱷᱟᱵᱮ ᱠᱟᱛᱷᱟ ᱵᱚᱱ ᱜᱟᱯᱟᱞᱢᱟᱨᱟᱣ ᱟᱵᱚᱱ ᱡᱮ ᱱᱚᱣᱟ ᱜᱷᱚᱴᱚᱱᱟ ᱚᱠᱟ ᱞᱮᱠᱟᱛᱮ ᱜᱷᱚᱴᱟᱣ ᱞᱮᱱᱟ, ᱪᱮᱫ ᱞᱮᱠᱟᱛᱮ ᱜᱷᱚᱴᱟᱣ ᱞᱮᱱᱟ, ᱚᱠᱟ ᱠᱷᱚᱱ ᱮᱛᱚᱦᱚᱵ ᱞᱮᱱᱟ, ᱥᱟᱱᱟᱢ ᱠᱤᱪᱷᱩ ᱵᱤᱥᱛᱟᱨ ᱵᱷᱟᱵᱮ ᱱᱚᱣᱟ ᱵᱷᱤᱰᱤᱭᱳ ᱨᱮ ᱟᱯᱮ ᱯᱮ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱱᱤᱦᱟᱹᱛ ᱡᱚᱲᱟᱜ ᱛᱟᱵᱚᱱ ᱯᱮ, ᱮᱱᱠᱷᱟᱡ ᱱᱚᱝᱠᱟᱱᱟᱜ ᱜᱮ ᱱᱟᱣᱟ ᱱᱟᱣᱟ ᱟᱯᱰᱮᱴ ᱟᱯᱮ ᱯᱮ ᱧᱟᱢ ᱤᱫᱤᱭᱟ ᱟᱨ ᱱᱚᱝᱠᱟᱱ ᱠᱷᱚᱵᱚᱨᱤᱧ ᱮᱢ ᱤᱫᱤ ᱯᱮᱭᱟ, ᱟᱯᱮ ᱴᱷᱮᱱ ᱱᱮᱦᱚᱨ ᱛᱟᱦᱮᱱ ᱠᱟᱱᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱠᱞᱤᱯ ᱨᱮ ᱤᱱᱴᱨᱳ ᱯᱮ ᱧᱮᱞ ᱠᱮᱫᱟ, ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱟᱹᱰᱤ ᱮᱥᱴᱤ ᱦᱮᱨᱮᱞ ᱨᱮᱱ ᱵᱟᱹᱦᱩ ᱠᱩᱲᱤ ᱯᱩᱨᱟ ᱥᱳᱥᱟᱞ ᱢᱤᱰᱤᱭᱟ ᱨᱮ ᱫᱷᱟᱢᱟᱞᱮ ᱢᱟᱪᱟᱣ ᱠᱟᱜᱼᱟ᱾ ᱡᱮ ᱵᱚᱞᱮ ᱠᱚᱱᱴᱨᱳᱵᱷᱟᱨᱥᱤ ᱪᱟᱞᱟᱜ ᱠᱟᱱ ᱛᱟᱹᱠᱤᱱᱟ ᱮᱥᱴᱤ ᱦᱮᱨᱮᱞ ᱟᱨ ᱮᱥᱴᱤ ᱦᱮᱨᱮᱞ ᱨᱮᱱ ᱵᱟᱹᱦᱩ ᱠᱩᱲᱤᱭᱟᱜ᱾ ᱛᱚ ᱜᱷᱚᱴᱚᱱᱟ ᱢᱟ ᱯᱟᱹᱦᱤᱞ ᱨᱮᱧ ᱞᱟᱹᱭᱟᱫ ᱯᱮ ᱜᱮᱭᱟ ᱛᱷᱚᱲᱟ ᱜᱟᱱ, ᱛᱚᱵᱮ ᱤᱧ ᱵᱤᱥᱛᱟᱨ ᱵᱷᱟᱵᱮ ᱮᱦᱚᱵ ᱠᱷᱚᱱ ᱤᱧ ᱞᱟᱹᱭ ᱯᱮᱭᱟ᱾ ᱛᱚ ᱜᱷᱚᱴᱚᱱᱟ ᱫᱚ ᱱᱚᱝᱠᱟᱱᱟ ᱜᱟᱛᱮ ᱠᱚ, ᱡᱮ ᱵᱚᱞᱮ ᱪᱟᱞᱟᱣᱮᱱ ᱥᱮᱨᱢᱟ ᱨᱮᱱᱟᱜ ᱜᱷᱚᱴᱚᱱᱟ ᱠᱟᱱᱟ, ᱡᱮ ᱵᱚᱞᱮ ᱮᱥᱴᱤ ᱦᱮᱨᱮᱞ ᱟᱡ ᱨᱮᱱ ᱚᱲᱟᱜ ᱨᱮᱱ ᱵᱟᱹᱦᱩ ᱠᱩᱲᱤ ᱛᱟᱦᱮᱱ ᱛᱩᱞᱩᱡ, ᱮᱨᱟ ᱛᱟᱦᱮᱱ ᱛᱩᱞᱩᱡ ᱱᱟᱦᱟᱜ ᱮᱴᱟᱜ ᱠᱩᱲᱤ ᱜᱤᱫᱽᱨᱟᱹ ᱥᱚᱸᱜᱮ ᱱᱚᱝᱠᱟ ᱦᱤᱞᱢᱤᱞ ᱛᱟᱦᱮᱸ ᱠᱟᱱ ᱛᱟᱭᱟ᱾ ᱟᱵᱚ ᱵᱚᱱ ᱵᱟᱲᱟᱭ ᱞᱮᱫᱟ, ᱞᱟᱦᱟ ᱥᱮᱨᱢᱟ ᱨᱮ ᱵᱷᱤᱰᱤᱭᱳ ᱵᱮᱱᱟᱣ ᱠᱟᱛᱮ ᱦᱚᱸᱧ ᱫᱮᱠᱷᱟᱣᱟᱫ ᱯᱮ ᱛᱟᱦᱮᱱᱟ᱾ ᱢᱮᱱᱠᱷᱟᱱ ᱚᱱᱟ ᱵᱷᱤᱰᱤᱭᱳ ᱡᱩᱫᱤ ᱵᱟᱝ ᱯᱮ ᱧᱮᱞ ᱠᱟᱜᱼᱟ, ᱟᱯᱮ ᱪᱮᱱᱮᱞ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱚᱵᱚᱥᱥᱳᱭ ᱱᱤᱦᱟᱹᱛ ᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱩᱱᱤ ᱡᱟᱦᱟᱸᱭ ᱠᱩᱲᱤ ᱜᱤᱫᱽᱨᱟᱹ ᱥᱚᱸᱜᱮ ᱦᱤᱞᱢᱤᱞ ᱮ ᱛᱟᱦᱮᱸ ᱠᱟᱱᱟ, ᱜᱟᱛᱮ ᱛᱟᱦᱮᱸ ᱠᱟᱱᱟ, ᱜᱟᱛᱮ ᱫᱩᱞᱟᱹᱲ ᱮ ᱛᱟᱦᱮᱸ ᱠᱟᱱᱟ, ᱮᱵᱟᱨ ᱚᱱᱟ ᱠᱟᱛᱷᱟ ᱡᱟᱵ ᱮᱥᱴᱤ ᱦᱮᱨᱮᱞ ᱨᱮᱱ ᱵᱟᱹᱦᱩ ᱠᱩᱲᱤ ᱡᱟᱵ ᱵᱟᱲᱟᱭ ᱠᱮᱫᱟᱭ, ᱵᱟᱲᱟᱭ ᱛᱟᱭᱚᱢ ᱩᱱᱤ ᱵᱟᱹᱦᱩ ᱠᱩᱲᱤ ᱛᱟᱭ ᱪᱮᱫ ᱪᱤᱠᱟ ᱠᱮᱫᱟ? ᱯᱟᱹᱦᱤᱞ ᱨᱮ ᱞᱩᱲᱩ ᱜᱟᱹᱭᱮ ᱠᱷᱚᱵᱚᱨ ᱟᱫᱮᱭᱟ᱾ ᱞᱩᱲᱩ ᱜᱟᱹᱭ ᱢᱟᱯᱮ ᱵᱟᱲᱟᱭ ᱜᱮᱭᱟ, ᱟᱵᱚᱨᱮᱱ ᱯᱷᱮᱢᱟᱥ ᱨᱳᱥᱴᱟᱨ ᱠᱟᱱᱟᱭ᱾ ᱞᱩᱲᱩ ᱜᱟᱹᱭᱮ ᱠᱷᱚᱵᱚᱨ ᱟᱫᱮᱭᱟ᱾ ᱞᱩᱲᱩ ᱜᱟᱹᱭ ᱮᱵᱟᱨ ᱪᱮᱫ ᱪᱤᱠᱟᱹ ᱠᱮᱫᱟ? ᱞᱩᱲᱩ ᱜᱟᱹᱭ ᱫᱚ ᱮᱥᱴᱤ ᱦᱮᱨᱮᱞ ᱮ ᱯᱷᱳᱱ ᱟᱫᱮᱭᱟ, ᱢᱮᱛᱟᱭ ᱠᱟᱱᱟ ᱡᱮ ᱱᱚᱝᱠᱟ ᱱᱚᱝᱠᱟ ᱵᱮᱯᱟᱨ, ᱡᱮ ᱦᱮᱸᱫᱟᱭᱟ ᱟᱢ ᱫᱚ ᱱᱚᱝᱠᱟ ᱱᱚᱝᱠᱟ ᱪᱮᱫᱟᱜ ᱟᱢ ᱫᱚ ᱵᱟᱹᱦᱩ ᱠᱩᱲᱤ ᱫᱷᱳᱠᱟ ᱮᱢ ᱠᱟᱛᱮ ᱱᱚᱝᱠᱟ ᱪᱮᱫᱟᱜ ᱵᱟᱹᱲᱤᱡ ᱮᱢ ᱠᱟᱹᱢᱤ ᱵᱟᱲᱟᱭᱮᱫᱟ ᱵᱟᱨᱦᱮ ᱠᱚᱨᱮ, ᱱᱚᱝᱠᱟᱭ ᱢᱮᱛᱟᱭ ᱠᱟᱱᱟ᱾ ᱮᱵᱟᱨ ᱩᱱᱤ ᱡᱟᱵ ᱞᱩᱲᱩ ᱜᱟᱹᱭ ᱮᱥᱴᱤ ᱦᱮᱨᱮᱞ ᱮ ᱢᱮᱛᱟᱣ ᱫᱮᱭᱟ, ᱛᱚ ᱮᱥᱴᱤ ᱦᱮᱨᱮᱞ ᱫᱚ ᱠᱟᱡᱟᱠ ᱛᱮ ᱨᱟᱸᱜᱟᱣ ᱮᱱᱟ᱾ ᱡᱟᱵ ᱮ ᱨᱟᱸᱜᱟᱣ ᱮᱱᱟ, ᱨᱟᱸᱜᱟᱣ ᱛᱟᱭᱚᱢ ᱠᱚᱭᱮᱠ ᱫᱤᱱ ᱠᱚᱱᱴᱨᱳᱵᱷᱟᱨᱥᱤ ᱪᱟᱞᱟᱣ ᱮᱱᱟ᱾ ᱮᱵᱟᱨ ᱪᱟᱞᱟᱣ ᱛᱟᱭᱚᱢ ᱮᱱᱨᱮᱦᱚᱸ ᱵᱟᱭ ᱫᱟᱵᱚᱱ ᱞᱮᱱᱟ᱾ ᱚᱱᱟ ᱛᱟᱭᱚᱢ ᱮᱥᱴᱤ ᱦᱮᱨᱮᱞ ᱨᱮᱱ ᱵᱟᱹᱦᱩ ᱠᱩᱲᱤ ᱟᱨᱦᱚᱸ ᱴᱨᱮᱱᱰ ᱵᱚᱭ ᱵᱚᱭᱦᱟ ᱴᱷᱮᱡ ᱮ ᱯᱷᱳᱱ ᱠᱮᱫᱟᱭ, ᱴᱷᱤᱠ ᱜᱮᱭᱟ᱾ ᱴᱨᱮᱱᱰ ᱵᱚᱭ ᱵᱚᱭᱦᱟ ᱴᱷᱮᱡ ᱡᱟᱵ ᱮ ᱯᱷᱳᱱ ᱠᱮᱫᱟ, ᱯᱷᱳᱱ ᱛᱟᱭᱚᱢ ᱟᱹᱰᱤ ᱟᱭᱢᱟ ᱜᱟᱱ ᱱᱚᱝᱠᱟᱱ ᱠᱟᱛᱷᱟᱭ ᱞᱟᱹᱭ ᱟᱫᱮᱭᱟ᱾ ᱞᱟᱹᱭ ᱛᱟᱭᱚᱢ ᱱᱟᱦᱟᱜ ᱩᱱᱤ ᱴᱨᱮᱱᱰ ᱵᱚᱭ ᱵᱚᱭᱦᱟ ᱮᱥᱴᱤ ᱦᱮᱨᱮᱞ ᱪᱮᱛᱟᱱ ᱛᱮ ᱵᱷᱤᱰᱤᱭᱳᱭ ᱟᱹᱜᱩᱭᱮᱫ ᱠᱟᱱᱟ᱾ ᱟᱨ ᱡᱟ ᱵᱷᱤᱰᱤᱭᱳᱭ ᱟᱹᱜᱩ ᱠᱮᱫᱟ, ᱟᱹᱜᱩ ᱛᱟᱭᱚᱢ ᱟᱹᱰᱤ ᱢᱟᱨᱟᱝ ᱛᱮ ᱟᱹᱰᱤ ᱢᱟᱨᱟᱝ, ᱟᱹᱰᱤ ᱢᱟᱨᱟᱝ ᱛᱮ ᱟᱹᱰᱤ ᱢᱟᱨᱟᱝ ᱠᱚᱱᱴᱨᱳᱵᱷᱟᱨᱥᱤ ᱡᱚᱯᱲᱟᱣ ᱮᱱᱟ᱾ ᱟᱯᱮ ᱯᱮ ᱧᱮᱞ ᱞᱮᱫ ᱜᱮᱭᱟ, ᱡᱟᱦᱟᱸ ᱫᱚ ᱚᱱᱟ ᱠᱚᱱᱴᱨᱳᱵᱷᱟᱨᱥᱤ ᱨᱮ ᱥᱮᱞᱮᱫ ᱠᱚ ᱛᱟᱦᱮᱸ ᱠᱟᱱᱟ ᱴᱨᱮᱱᱰ ᱵᱚᱭ, ᱢᱩᱨᱢᱩ ᱠᱚᱲᱟ, ᱵᱟᱭᱢᱟᱱ ᱠᱚᱲᱟ, ᱦᱮᱸᱫᱮ ᱛᱟᱹᱨᱩᱵ, RKR, ᱵᱷᱩᱥ ᱜᱩᱰᱩ, ᱟᱹᱰᱤ ᱟᱭᱢᱟ ᱜᱟᱱ ᱱᱚᱝᱠᱟᱱ ᱤᱭᱩᱴᱩᱵᱟᱨ ᱚᱱᱟ ᱠᱟᱛᱷᱟ ᱠᱚ ᱥᱟᱵ ᱨᱟᱠᱟᱵ ᱞᱮᱜᱼᱟ᱾ ᱟᱯᱮ ᱱᱚᱣᱟ ᱦᱚᱸᱯᱮ ᱵᱟᱲᱟᱭ ᱜᱮᱭᱟ᱾ ᱛᱚᱵᱮ ᱡᱟᱵ ᱚᱱᱟ ᱠᱚᱱᱴᱨᱳᱵᱷᱟᱨᱥᱤ ᱪᱟᱞᱟᱣ ᱮᱱᱟ ᱟᱨ ᱟᱵᱚ ᱦᱚᱸ ᱥᱟᱱᱟᱢ ᱤᱭᱩᱴᱩᱵᱟᱨ ᱢᱤᱞᱮᱛᱮ ᱩᱱᱤ ᱮᱥᱴᱤ ᱦᱮᱨᱮᱞ ᱜᱟᱞᱟᱛ ᱥᱟᱵᱤᱛ ᱵᱚᱱ ᱢᱮᱱ ᱞᱮᱫᱟ, ᱥᱮ ᱟᱡ ᱵᱟᱹᱵᱩᱣᱟᱜ ᱡᱟᱦᱟᱸ ᱵᱚᱭᱟᱱ ᱠᱟᱛᱷᱟ ᱠᱟᱱᱟ, ᱚᱱᱟ ᱦᱤᱥᱟᱹᱵ ᱞᱮᱠᱟᱛᱮ ᱩᱱᱤ ᱱᱟᱦᱟᱜ ᱮᱞᱤᱜᱮᱥᱚᱱ ᱥᱮ ᱤᱞᱡᱟᱢ ᱡᱟᱦᱟᱸ ᱜᱟᱞᱟᱛ ᱮ ᱠᱟᱹᱢᱤ ᱟᱠᱟᱫᱼᱟ, ᱚᱱᱟ ᱯᱨᱩᱯᱷ ᱵᱚᱱ ᱢᱮᱱ ᱞᱮᱫᱼᱟ᱾ ᱢᱮᱱᱠᱷᱟᱱ ᱮᱥᱴᱤ ᱦᱮᱨᱮᱞ ᱱᱚᱝᱠᱟᱱ ᱯᱟᱣᱟᱨ ᱮ ᱤᱥᱛᱮᱢᱟᱞ ᱠᱮᱫᱟ, ᱫᱤᱥᱚᱢ ᱨᱮᱱ ᱦᱚᱲ ᱱᱚᱝᱠᱟᱭ ᱵᱚᱠᱟᱭ ᱵᱮᱱᱟᱣ ᱠᱮᱫ ᱠᱚᱣᱟ, ᱱᱚᱝᱠᱟ ᱫᱤᱥᱚᱢ ᱨᱮᱱ ᱦᱚᱲᱟᱜ ᱫᱤᱢᱟᱜᱽ ᱮ ᱢᱮᱱᱩᱠᱩᱞᱮᱴ ᱠᱮᱫᱟ, ᱡᱮ ᱵᱚᱞᱮ ᱫᱤᱥᱚᱢ ᱨᱮᱱ ᱦᱚᱲ ᱵᱟᱝ ᱠᱚ ᱯᱟᱹᱛᱭᱟᱹᱣ ᱞᱮᱱᱟ ᱡᱮ ᱥᱟᱹᱦᱤ ᱚᱠᱟᱴᱟᱜ ᱠᱟᱱᱟ, ᱜᱟᱞᱟᱛ ᱚᱠᱟᱴᱟᱜ ᱠᱟᱱᱟ᱾ ᱵᱩᱡᱷᱟᱹᱣ ᱥᱮ? ᱟᱫᱚ ᱮᱭ ᱦᱩᱭᱩᱜ ᱠᱟᱱᱟ ᱜᱷᱚᱴᱚᱱᱟ᱾ ᱟᱫᱚ ᱚᱱᱮ ᱡᱮ ᱮᱥᱴᱤ ᱦᱮᱨᱮᱞ ᱨᱮᱱ ᱵᱟᱹᱦᱩ ᱠᱩᱲᱤ ᱡᱟᱦᱟᱸᱭ ᱠᱟᱱᱟᱭ ᱴᱨᱮᱱᱰ ᱵᱚᱭ ᱵᱚᱭᱦᱟ ᱴᱷᱮᱡ ᱠᱟᱛᱷᱟᱭ ᱨᱚᱲ ᱞᱮᱜᱼᱟ, ᱯᱷᱳᱱ ᱛᱮ ᱨᱚᱯᱚᱲ ᱞᱮᱱᱟᱭ, ᱚᱱᱟ ᱠᱚᱞ ᱨᱮᱠᱚᱨᱰᱤᱝ ᱜᱮ ᱢᱟᱡᱷᱠᱷᱟᱱᱮ ᱨᱮ ᱟᱹᱰᱤ ᱛᱮᱫ ᱜᱮ ᱵᱷᱟᱭᱨᱟᱞ ᱞᱮᱱᱟ᱾ ᱟᱯᱮ ᱯᱮ ᱟᱸᱡᱚᱢ ᱠᱟᱜ ᱜᱮᱭᱟ᱾ ᱟᱨ ᱚᱱᱟ ᱡᱟᱵ ᱠᱚᱞ ᱨᱮᱠᱚᱨᱰᱤᱝ ᱵᱷᱟᱭᱨᱟᱞ ᱮᱱᱟ, ᱚᱱᱟ ᱛᱟᱭᱚᱢ ᱪᱮᱫ ᱪᱤᱠᱟᱭᱮᱱᱟ? ᱡᱮ ᱮᱥᱴᱤ ᱦᱮᱨᱮᱞ ᱮ ᱢᱮᱱᱫᱟ ᱡᱮ ᱱᱚᱣᱟ ᱠᱚᱞ ᱨᱮᱠᱚᱨᱰᱤᱝ ᱫᱚ ᱜᱟᱞᱟᱛ ᱜᱮᱭᱟ, ᱱᱚᱣᱟ ᱠᱚᱞ ᱨᱮᱠᱚᱨᱰᱤᱝ ᱫᱚ ᱮᱟᱭ ᱛᱮ ᱵᱮᱱᱟᱣᱟᱜ ᱠᱟᱱᱟ, ᱱᱚᱣᱟ ᱠᱚᱞ ᱨᱮᱠᱚᱨᱰᱤᱝ ᱫᱚ ᱵᱷᱟᱲᱟ ᱛᱮ ᱠᱩᱲᱤ ᱟᱹᱜᱩ ᱠᱟᱛᱮ ᱨᱮᱠᱚᱨᱰ ᱦᱚᱪᱚ ᱠᱟᱜᱼᱟ ᱠᱚ, ᱱᱚᱝᱠᱟᱱᱟᱜ ᱠᱟᱛᱷᱟ ᱟᱭᱢᱟ ᱨᱚᱠᱚᱢ ᱮᱞᱤᱜᱮᱥᱚᱱ ᱮ ᱞᱟᱜᱟᱣ ᱟᱫᱮᱭᱟ ᱴᱨᱮᱱᱰ ᱵᱚᱭ ᱵᱚᱭᱦᱟ᱾ ᱟᱨ ᱱᱚᱣᱟ ᱯᱷᱮᱠ ᱠᱚᱞ ᱨᱮᱠᱚᱨᱰᱤᱝ ᱵᱷᱟᱭ ᱚᱠᱟ ᱠᱷᱚᱱᱮᱢ ᱧᱟᱢ ᱠᱮᱫᱟ? ᱚᱠᱟ ᱠᱷᱚᱱᱮᱢ ᱡᱚᱜᱟᱲ ᱠᱮᱫᱟ? ᱟᱨ ᱛᱤᱱᱟᱹᱜ ᱜᱟᱱ ᱴᱟᱠᱟᱢ ᱠᱷᱚᱨᱪᱟ ᱠᱮᱫᱟ ᱱᱚᱣᱟ ᱠᱚᱞ ᱨᱮᱠᱚᱨᱰᱤᱝ ᱨᱮ? ᱵᱷᱟᱭ ᱮᱠᱴᱤᱝ ᱥᱩᱯᱟᱨᱵ, ᱥᱩᱯᱟᱨᱵ ᱮᱠᱴᱤᱝ᱾ ᱚᱸᱰᱮ ᱛᱚᱧ ᱞᱟᱹᱭᱫᱟ, ᱢᱟᱱᱮ ᱵᱷᱟᱜᱤ ᱞᱮᱵᱮᱞ ᱨᱤᱱᱤᱡ ᱵᱟᱱᱫᱤ ᱜᱮᱢ ᱡᱚᱜᱟᱲ ᱟᱠᱟᱫᱮᱭᱟ ᱱᱚᱣᱟ ᱠᱚ ᱠᱚᱨᱟᱣ ᱞᱟᱹᱜᱤᱫ᱾ ᱢᱟᱱᱮ ᱤᱧᱟᱹᱜ ᱵᱩᱡᱷᱟᱹᱣ ᱫᱟᱯᱮ? ᱛᱚ ᱚᱱᱟ ᱛᱟᱭᱚᱢ ᱪᱮᱫ ᱪᱤᱠᱟᱭᱱᱟ? ᱤᱱᱟᱹ ᱛᱟᱭᱚᱢ ᱟᱡᱨᱮᱱ ᱵᱟᱹᱦᱩ ᱠᱩᱲᱤ ᱡᱟᱦᱟᱸᱭ ᱠᱟᱱᱟᱭ, ᱮᱥᱴᱤ ᱦᱮᱨᱮᱞ ᱨᱮᱱ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱱᱟᱦᱟᱜ ᱥᱮᱴᱟᱯ ᱨᱮ ᱟᱹᱜᱩ ᱠᱮᱫᱮᱭᱟ᱾ ᱥᱮᱴᱟᱯ ᱨᱮ ᱟᱹᱜᱩ ᱠᱟᱛᱮ ᱱᱚᱝᱠᱟᱭ ᱢᱮᱱ ᱦᱚᱪᱚ ᱠᱮᱫᱮᱭᱟ ᱡᱮ ᱵᱚᱞᱮ ᱤᱧ ᱨᱮᱱ ᱵᱟᱵᱟ ᱦᱚᱲ ᱧᱮᱞ ᱛᱮᱫᱚ ᱟᱯᱮ ᱯᱮ ᱦᱤᱝᱥᱟᱹᱜ ᱠᱟᱱᱟ, ᱡᱚᱞᱚᱱᱚᱜ ᱠᱟᱱᱟ ᱯᱮ, ᱟᱯᱮᱭᱟᱜ ᱢᱚᱱᱮ ᱨᱮᱫᱚ ᱟᱹᱰᱤ ᱛᱮᱫ ᱦᱤᱝᱥᱟᱹ ᱢᱮᱱᱟᱜᱼᱟ, ᱚᱱᱟ ᱛᱮᱜᱮ ᱥᱟᱱᱛᱟᱞ ᱥᱚᱢᱟᱡᱽ ᱫᱚ ᱞᱟᱛᱟᱨ ᱥᱮᱫ ᱧᱩᱨ ᱪᱟᱞᱟᱜ ᱠᱟᱱᱟ, ᱱᱚᱝᱠᱟᱱ ᱟᱭᱢᱟ ᱜᱚᱴᱮᱡ ᱠᱟᱛᱷᱟᱭ ᱨᱚᱲ ᱞᱮᱜᱼᱟ᱾ ᱥᱟᱱᱟᱢ ᱠᱤᱪᱷᱩ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ᱾ ᱥᱟᱹᱨᱤᱜᱮ ᱱᱚᱝᱠᱟᱱ ᱠᱩᱲᱤ ᱜᱤᱫᱽᱨᱟᱹ ᱥᱮ ᱱᱚᱝᱠᱟᱱ ᱠᱚᱲᱟ ᱜᱤᱫᱽᱨᱟᱹ ᱥᱮ ᱟᱵᱚ ᱯᱟᱹᱦᱤᱞ ᱨᱮ ᱯᱷᱟᱥᱟᱣ ᱠᱮᱫ ᱵᱚᱱᱟ, ᱤᱱᱟᱹ ᱛᱟᱭᱚᱢ ᱩᱱᱤ ST ᱦᱮᱨᱮᱞ ᱜᱟᱞᱟᱛ ᱵᱟᱝᱵᱚᱱ ᱥᱟᱵᱤᱛ ᱫᱟᱲᱮᱭᱟᱫᱮᱭᱟ᱾ ᱛᱚᱵᱮ ᱱᱚᱣᱟ ᱵᱷᱤᱰᱤᱭᱳ ᱨᱮ ᱟᱯᱮ ᱯᱮ ᱵᱟᱲᱟᱭ ᱩᱛᱟᱹᱨᱟ ᱥᱮ ᱯᱮ ᱠᱞᱤᱭᱟᱨ ᱩᱛᱟᱹᱨᱚᱜᱼᱟ ᱥᱮ ᱯᱮ ᱵᱩᱡᱷᱟᱹᱣ ᱩᱛᱟᱹᱨᱟ ᱡᱮ ᱥᱟᱹᱨᱤᱜᱮ ST ᱦᱮᱨᱮᱞ ᱮ ᱜᱟᱞᱟᱛ ᱜᱮᱭᱟ᱾ ᱠᱟᱨᱚᱱ ᱪᱮᱫᱟᱜ ᱥᱮ ᱵᱷᱟᱹᱭ, ST ᱦᱮᱨᱮᱞ ᱨᱮᱱ ᱵᱟᱹᱦᱩ ᱠᱩᱲᱤ ᱜᱮ ST ᱦᱮᱨᱮᱞ ᱣᱟᱨᱱᱤᱝ ᱮ ᱮᱢᱟᱣ ᱠᱟᱫᱮᱭᱟ᱾ 8 ᱫᱤᱱ ᱵᱷᱤᱛᱤᱨ ᱨᱮ ᱩᱱᱤ ᱟᱭᱟᱜ ᱜᱟᱹᱞᱛᱤ ᱪᱮᱫ ᱠᱟᱱᱟ ᱚᱱᱟ ᱯᱨᱩᱯᱷ ᱮ ᱢᱮᱛᱟᱣ ᱠᱟᱫᱮᱭᱟᱭ᱾ ᱫᱤᱥᱚᱢ ᱦᱚᱲ ᱥᱟᱢᱟᱝ ᱨᱮ ᱩᱱᱤ ᱮᱢ ᱩᱰᱩᱠᱤᱧ ᱢᱮ ᱢᱮᱱᱛᱮ ᱱᱚᱝᱠᱟ ᱠᱟᱛᱷᱟ ᱦᱚᱸᱭ ᱫᱚᱦᱚ ᱟᱠᱟᱫᱼᱟ᱾ 8 ᱫᱤᱱ ᱢᱚᱫᱽᱫᱷᱮ ᱨᱮ 8 ᱫᱤᱱ ᱥᱚᱢᱚᱭ ᱠᱚ ᱮᱢᱟᱣ ᱠᱟᱫᱮᱭᱟ ST ᱦᱮᱨᱮᱞ, ᱵᱟᱝᱢᱟ ᱱᱚᱝᱠᱟ ᱠᱟᱛᱷᱟ ᱵᱟᱛᱨᱟ ᱟᱸᱡᱚᱢ ᱠᱟᱛᱮ ᱵᱩᱡᱷᱟᱹᱜ ᱠᱟᱱᱟ᱾ ᱟᱨ ᱥᱟᱶᱛᱮ ᱱᱚᱝᱠᱟ ᱵᱟᱲᱟᱭᱚᱜ ᱠᱟᱱᱟ ᱥᱮ ᱪᱤᱛᱟᱹᱨ ᱠᱚᱨᱮ ᱧᱮᱞᱚᱜᱚᱜ ᱠᱟᱱᱟ, ᱵᱷᱤᱰᱤᱭᱳ ᱠᱚᱨᱮ ᱧᱮᱞᱚᱜᱚᱜ ᱠᱟᱱᱟ, ST ᱦᱮᱨᱮᱞ ᱨᱮᱱ ᱫᱚ ᱵᱟᱨᱭᱟ ᱜᱤᱫᱽᱨᱟᱹ ᱢᱮᱱᱟᱜ ᱠᱤᱱᱟ, ᱵᱟᱝᱢᱟ ᱠᱟᱛᱷᱟ ᱨᱮ ᱱᱚᱝᱠᱟ ᱟᱸᱡᱚᱢᱚᱜ ᱠᱟᱱᱟ᱾ ᱟᱨ ᱪᱤᱛᱟᱹᱨ ᱨᱮᱦᱚᱸ ᱥᱮ ᱛᱷᱟᱢᱵᱱᱮᱞ ᱨᱮᱦᱚᱸ ᱥᱮ ᱵᱷᱤᱰᱤᱭᱳ ᱨᱮᱦᱚᱸ ᱵᱚᱱ ᱧᱮᱞ ᱠᱤᱱ ᱜᱮᱭᱟ ᱩᱱᱠᱤᱱ ᱜᱤᱫᱽᱨᱟᱹ ᱱᱟᱦᱟᱜ, ᱡᱮ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸᱭ ᱟᱭᱳᱼᱵᱟᱵᱟ ᱩᱱᱠᱤᱱ ᱢᱟᱠᱤᱱ ᱟᱯᱟᱱ ᱟᱹᱯᱤᱱ ᱱᱟ ᱥᱮ ᱠᱤᱱ ᱵᱷᱮᱜᱟᱨᱚᱜ ᱠᱟᱱᱟ, ᱡᱟᱦᱟᱸ ᱞᱮᱠᱟ ᱠᱟᱛᱷᱟ ᱵᱟᱛᱨᱟ ᱵᱩᱡᱷᱟᱹᱜ ᱠᱟᱱᱟ, ᱢᱮᱱᱠᱷᱟᱱ ᱱᱩᱠᱤᱱ ᱡᱟᱦᱟᱸᱭ ᱛᱤᱨᱞᱟᱹ ᱦᱚᱯᱚᱱ ᱜᱤᱫᱽᱨᱟᱹ ᱢᱮᱱᱟᱜ ᱠᱤᱱᱟ ᱠᱟᱹᱴᱤᱡ ᱠᱟᱹᱴᱤᱡ ᱦᱩᱰᱤᱧ ᱦᱩᱰᱤᱧ, ᱛᱚ ᱱᱩᱠᱤᱱ ᱜᱤᱫᱽᱨᱟᱹ ᱚᱵᱚᱥᱛᱷᱟ ᱪᱮᱫ ᱪᱤᱠᱟᱹᱜᱼᱟ? ᱟᱹᱰᱤ ᱢᱟᱨᱟᱝ ᱦᱩᱫᱤᱥ ᱟᱨ ᱜᱩᱱᱟᱹᱱᱚᱜ ᱞᱮᱠᱟᱱ ᱠᱟᱛᱷᱟ ᱠᱟᱱᱟ᱾ ᱛᱚᱵᱮ ᱡᱟ ᱯᱷᱟᱴᱟᱯᱷᱟᱴᱤ ᱡᱚᱵᱟᱵ ᱥᱮ ᱨᱤᱯᱞᱮ ST ᱦᱮᱨᱮᱞ ᱵᱟᱹᱦᱩ ST ᱦᱮᱨᱮᱞ ᱮ ᱮᱢᱟᱣ ᱠᱟᱣᱫᱮᱭᱟ, ᱵᱩᱡᱷᱟᱹᱜ ᱠᱟᱱᱟ ᱱᱚᱣᱟ ᱫᱩᱥᱢᱟᱱᱤ ᱫᱚ ᱪᱟᱵᱟᱜ ᱪᱚ ᱵᱟᱝ ᱪᱚ᱾ ᱵᱩᱡᱷᱟᱹᱣ ᱫᱟᱯᱮ? ᱛᱚᱵᱮ ᱡᱟᱦᱟᱸ ᱯᱟᱹᱦᱤᱞ ᱪᱟᱞᱟᱣᱮᱱ ᱥᱮᱨᱢᱟ ᱨᱮ ST ᱦᱮᱨᱮᱞ ᱜᱟᱞᱟᱛ ᱜᱮ ᱛᱟᱦᱮᱸ ᱠᱟᱱᱟ ᱟᱨ ᱫᱷᱟᱢᱟ ᱪᱟᱯᱟ ᱮᱢ ᱠᱟᱛᱮ ᱟᱡ ᱵᱟᱹᱦᱩᱣᱟᱜ ᱵᱚᱭᱟᱱ ᱦᱚᱛᱮ ᱛᱮ ᱢᱚᱡᱽ ᱮ ᱥᱟᱵᱤᱛ ᱞᱮᱱᱟ, ᱛᱚᱵᱮ ᱱᱚᱣᱟ ᱵᱷᱤᱰᱤᱭᱳ ᱨᱮ ᱠᱞᱤᱭᱟᱨ ᱩᱛᱟᱹᱨᱚᱜᱼᱟ ᱥᱮ ᱯᱮ ᱵᱩᱡᱷᱟᱹᱣ ᱩᱛᱟᱹᱨᱟ, ᱵᱟᱲᱟᱭ ᱩᱛᱟᱹᱨᱟ ᱯᱮ ᱡᱮ ᱥᱟᱹᱨᱤᱜᱮ ST ᱦᱮᱨᱮᱞ ᱫᱚᱭ ᱜᱟᱞᱟᱛ ᱜᱮᱭᱟ᱾ ᱟᱹᱰᱤ ᱟᱭᱢᱟ ᱜᱚᱴᱮᱡ ᱱᱚᱝᱠᱟᱱᱟᱜ ᱠᱟᱛᱷᱟᱭ ᱞᱟᱹᱭ ᱟᱠᱟᱫ ᱵᱚᱱᱟ, ᱵᱟᱲᱟᱭ ᱦᱚᱪᱚ ᱟᱠᱟᱫ ᱵᱚᱱᱟᱭ ᱥᱳᱥᱟᱞ ᱢᱤᱰᱤᱭᱟ ᱦᱚᱛᱮ ᱛᱮ, ᱟᱨ ᱟᱵᱚ ᱵᱚᱱ ᱟᱸᱡᱚᱢᱟ ᱥᱮ ᱵᱚᱱ ᱵᱟᱲᱟᱭᱟ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ ᱵᱚᱭᱦᱟ ᱠᱚ᱾ ᱟᱨ ᱠᱚᱢᱮᱱᱴ ᱢᱟᱫᱽᱫᱷᱚᱢ ᱛᱮ ᱱᱤᱦᱟᱹᱛ ᱟᱯᱮ ᱯᱮ ᱞᱟᱹᱭ ᱛᱟᱵᱚᱱᱟ ᱡᱮ ST ᱦᱮᱨᱮᱞ ᱛᱤᱱᱟᱹᱜ ᱜᱟᱱᱮ ᱥᱟᱹᱦᱤᱭᱟ, ᱛᱤᱱᱟᱹᱜ ᱜᱟᱱ ᱵᱟᱭ ᱥᱟᱹᱦᱤᱭᱟ, ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭ ᱛᱟᱵᱚᱱᱟ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱯᱷᱩᱴᱮᱡᱽ ᱠᱟᱱᱟ ᱩᱱᱤ ST ᱦᱮᱨᱮᱞ ᱨᱮᱱ ᱵᱟᱹᱦᱩ ᱠᱩᱲᱤᱭᱟᱜ, ᱚᱱᱟᱜᱮ ᱦᱩᱰᱤᱧ ᱫᱷᱟᱨᱟ ᱛᱮᱵᱚᱱ ᱧᱮᱞᱟ, ᱚᱱᱟ ᱛᱟᱭᱚᱢ ᱵᱚᱱ ᱠᱟᱛᱷᱟᱜ ᱠᱟᱱᱟ, ᱜᱟᱯᱟᱞ ᱢᱟᱨᱟᱜ ᱠᱟᱱᱟ, ᱴᱷᱤᱠ ᱜᱮᱭᱟ? ᱟᱢᱟᱜ ᱡᱩᱫᱤ ᱫᱚᱢ ᱢᱮᱱᱟᱜ ᱛᱟᱢᱟ, ᱤᱧ 8 ᱫᱤᱱ ᱥᱚᱢᱚᱭ ᱤᱧ ᱮᱢᱟᱢ ᱠᱟᱱᱟ᱾ ᱟᱢ ᱟᱞᱵᱟᱞ ᱥᱟᱞᱮ ᱨᱚᱲ ᱟᱠᱟᱫ ᱫᱚ᱾ ᱟᱨ ᱱᱩᱭ ᱱᱤᱛ ᱨᱤᱱᱤᱡ ᱫᱩᱥᱤ ᱫᱚᱭ ᱵᱟᱝ ᱠᱟᱱᱟ, ᱤᱧ ᱢᱟᱧ ᱞᱟᱹᱭ ᱫᱟ᱾ ᱤᱧ ᱢᱮᱱᱛᱮ ᱤᱧ ᱥᱚᱡᱽᱡᱚ ᱟᱠᱟᱫᱟ, ᱤᱧ ᱢᱮᱱᱛᱮ ᱤᱧ ᱥᱚᱡᱽᱡᱚ ᱟᱠᱟᱫᱟ, ᱱᱤᱛ ᱨᱮᱦᱚᱸ ᱟᱡᱟᱜ ᱥᱚᱝᱥᱟᱨ ᱨᱮ ᱢᱤᱱᱟᱹᱧ ᱜᱮᱭᱟ᱾ 8 ᱫᱤᱱ ᱵᱷᱤᱛᱤᱨ ᱛᱮ, ᱛᱮᱦᱮᱧ ᱥᱳᱢᱵᱟᱨ ᱠᱟᱱᱟ ᱛᱚ, ᱛᱮᱦᱮᱧ ᱥᱳᱢᱵᱟᱨ, ᱦᱤᱡᱩᱜ ᱥᱳᱢᱵᱟᱨ ᱛᱮ ᱟᱢ ᱚᱲᱟᱜ ᱵᱚᱞᱚᱱ ᱢᱮ, ᱯᱩᱨᱩᱯᱷ ᱥᱚᱦᱚᱠᱟᱨᱮ ᱛᱮ ᱚᱲᱟᱜ ᱵᱚᱞᱚ ᱠᱟᱛᱮ ᱟᱢ ᱤᱧᱟᱹᱜ ᱫᱚᱥ ᱫᱮᱠᱷᱟᱣ ᱢᱮ ᱟᱨ ᱚᱲᱟᱜ ᱠᱷᱚᱱᱟᱜ ᱞᱟᱜᱟ ᱩᱰᱩᱠᱤᱧ ᱢᱮ, ᱛᱷᱤᱭᱟᱹ ᱩᱰᱩᱠᱤᱧ ᱢᱮ, ᱛᱚᱵᱮ ᱛᱚᱧ ᱢᱮᱛᱟᱢᱟ ST ᱦᱮᱨᱮᱞ᱾ ᱟᱢ ᱡᱩᱫᱤ ᱩᱱᱟᱹᱜ ᱫᱚᱢ ᱢᱮᱱᱟᱜ ᱛᱟᱢᱟ, ᱛᱟᱦᱚᱞᱮ ᱠᱷᱟᱱ ᱛᱮᱦᱮᱧ ᱫᱚ ᱫᱩᱱᱤᱭᱟᱹ ᱨᱮ ᱵᱟᱢ ᱰᱷᱚᱱ ᱰᱷᱚᱱᱟᱣ ᱠᱚᱜᱼᱟ᱾ ᱵᱩᱡᱷᱟᱹᱣ ᱠᱮᱭᱟᱢ? ᱮᱢᱱᱤ ᱥᱮᱢᱱᱤ ᱢᱚᱱᱮ ᱠᱟᱫᱟ ᱵᱟ? ᱤᱧ ᱥᱳᱥᱟᱞ ᱢᱤᱰᱤᱭᱟ ᱨᱮ ᱵᱟᱹᱧ ᱦᱤᱡᱩᱜ ᱠᱟᱱᱛᱮ ᱟᱢ ᱯᱟᱣᱟᱨᱮᱢ ᱫᱮᱠᱷᱟᱣᱮᱫ ᱛᱟᱢᱟ᱾ ᱚᱱᱟ ᱯᱟᱣᱟᱨ ᱫᱚ ᱟᱢ ᱴᱷᱮᱱ ᱜᱮ ᱫᱮᱠᱷᱟᱣ ᱛᱟᱢ, ᱤᱧ ᱴᱷᱮᱱ ᱫᱚ ᱵᱟᱝᱟ᱾ ᱤᱧᱟᱹᱜ ᱟᱢᱟᱜ ᱪᱟᱞ ᱪᱚᱞᱚᱱ ᱫᱚ ᱵᱷᱟᱹᱜᱤ ᱞᱮᱠᱟᱧ ᱵᱟᱲᱟᱭᱟ᱾ ᱟᱨ ᱟᱸᱡᱚᱢ ᱢᱮ ᱮᱥᱴᱤ ᱦᱮᱨᱮᱞ, ᱤᱧ ᱟᱢᱤᱧ ᱢᱮᱛᱟᱢ ᱠᱟᱱᱟ, ᱵᱷᱟᱹᱜᱤ ᱞᱮᱠᱟ ᱞᱩᱛᱩᱨ ᱵᱤᱫ ᱠᱟᱛᱮ ᱟᱸᱡᱚᱢ ᱢᱮ᱾ ᱟᱢ ᱡᱮ ᱤᱧ 5000 ᱴᱟᱠᱟᱧ ᱠᱚᱭ ᱞᱮᱫ ᱢᱮᱭᱟ ᱥᱮ, ᱚᱱᱟ ᱞᱟᱹᱜᱤᱫ ᱟᱢᱟᱜ ᱯᱮᱸᱫᱟ ᱡᱚᱞᱟᱣ ᱟᱠᱟᱱ ᱛᱟᱢᱟ ᱥᱮ? ᱛᱮᱦᱮᱧ ᱦᱚᱸ ᱡᱚᱞᱟᱜ ᱠᱟᱱ ᱛᱟᱢ ᱜᱮᱭᱟ ᱵᱟ? ᱚᱱᱟ 5000 ᱴᱟᱠᱟ ᱠᱷᱟᱹᱛᱤᱨ ᱤᱧᱟᱹᱜ ᱪᱚᱨᱤᱛᱨᱚ ᱨᱮ ᱟᱢ ᱠᱟᱹᱴᱩᱵ ᱮᱢ ᱩᱫᱩᱜ ᱞᱮᱭᱟ ᱵᱟ? ᱡᱮ ᱤᱧ ᱫᱷᱟᱲᱟᱧ ᱚᱴᱟᱜᱮᱭᱟ᱾ ᱫᱷᱟᱲᱟ ᱫᱚ ᱤᱧ ᱫᱚ ᱵᱟᱹᱧ ᱚᱴᱟᱜᱮᱭᱟ, ᱫᱷᱟᱲᱟ ᱫᱚᱢ ᱯᱟᱸᱡᱟᱭᱮᱜᱼᱟ ᱟᱢ᱾ ᱟᱢ ᱦᱤᱡᱲᱟᱹ ᱦᱮᱨᱮᱞ, ᱟᱢ ᱰᱟᱝᱨᱤ ᱦᱮᱨᱮᱞ᱾ ᱟᱢ ᱞᱮᱠᱟᱱ ᱦᱤᱡᱲᱟᱹ ᱦᱮᱨᱮᱞ ᱫᱚ ᱫᱩᱱᱤᱭᱟᱹ ᱨᱮ ᱵᱟᱹᱪᱩᱜ ᱠᱚᱣᱟ᱾ ᱟᱢ ᱨᱳᱥᱴᱟᱨᱮᱢ ᱞᱟᱹᱭᱮᱫ ᱠᱟᱱ ᱫᱚ ᱟᱢ ᱟᱢᱛᱮ᱾ ᱟᱢ ᱨᱳᱥᱴᱟᱨᱮᱢ ᱞᱟᱹᱭᱮᱫ ᱠᱟᱱ ᱫᱚ ᱛᱮᱦᱮᱧ ᱟᱢ ᱟᱢᱛᱮ᱾ ᱭᱟ, ᱟᱢ ᱫᱚ ᱨᱳᱥᱴᱟᱨ ᱨᱮᱫᱚ ᱵᱟᱢ ᱮᱞᱟᱜᱼᱟ, ᱵᱩᱡᱷᱟᱹᱣ ᱠᱮᱫᱟᱢ? ᱨᱳᱥᱴ ᱨᱮᱱᱟᱜ ᱡᱩᱫᱤ ᱚᱨᱛᱷᱚᱢ ᱵᱩᱡᱷᱟᱹᱣ ᱠᱮᱭᱟ, ᱟᱢ ᱡᱮ ᱛᱮᱦᱮᱧ ᱦᱚᱲᱮᱢ ᱨᱳᱥᱴ ᱮᱫ ᱠᱚᱫᱚ, ᱨᱳᱥᱴᱟᱨ ᱨᱮᱱᱟᱜ ᱡᱩᱫᱤ ᱚᱨᱛᱷᱚᱢ ᱵᱩᱡᱷᱟᱹᱣ ᱠᱮᱭᱟ, ᱛᱮᱦᱮᱧ ᱟᱢ ᱱᱚᱝᱠᱟ ᱫᱩᱱᱤᱭᱟᱹ ᱨᱮ ᱟᱞᱵᱟᱞ ᱫᱚ ᱵᱟᱢ ᱠᱚᱨᱟᱣ ᱠᱮᱭᱟ᱾ ᱫᱩᱱᱤᱭᱟᱹ ᱨᱮ ᱦᱟᱡᱟᱨ ᱜᱚᱴᱟᱝ ᱫᱚᱥ ᱛᱟᱢ ᱟᱢᱟᱜ, ᱟᱨ ᱛᱮᱦᱮᱧ ᱤᱧᱮᱢ ᱫᱚᱥᱤᱧ ᱠᱟᱱᱟ, ᱤᱧ ᱫᱚᱥᱮᱢ ᱪᱟᱯᱟᱧ ᱠᱟᱱᱟ᱾ ᱡᱮ ᱜᱤᱫᱽᱨᱟᱹ, ᱟᱢ ᱡᱚᱠᱷᱚᱱ ᱢᱟᱹᱡᱩᱣᱟᱜ ᱛᱤ ᱥᱟᱵ ᱠᱟᱛᱮ ᱵᱮᱝᱜᱟᱞᱳᱨ ᱵᱤᱞᱤ ᱦᱟᱞᱟᱝ ᱮᱢ ᱪᱟᱞᱟᱣᱮᱱ ᱫᱚ, ᱛᱚᱠᱷᱚᱱ ᱵᱟᱢ ᱪᱤᱱᱛᱟᱹ ᱞᱮᱜᱼᱟ? ᱜᱤᱫᱽᱨᱟᱹᱣᱟᱜ ᱠᱟᱛᱷᱟ ᱵᱟᱢ ᱪᱤᱱᱛᱟᱹ ᱞᱮᱜᱼᱟ? ᱢᱟᱹᱡᱩ ᱪᱮᱫ ᱮ ᱡᱚᱢ ᱛᱟᱢᱟ, ᱜᱤᱫᱽᱨᱟᱹ ᱪᱮᱫ ᱠᱚ ᱡᱚᱢ ᱛᱟᱢᱟ, ᱚᱱᱟ ᱵᱟᱢ ᱪᱤᱱᱛᱟᱹ ᱞᱮᱜᱼᱟ? ᱩᱱᱟᱹᱜ ᱡᱮ ᱟᱢ ᱡᱮᱢ ᱞᱟᱹᱭᱟ ᱤᱧᱟᱹᱜ ᱫᱚᱥ ᱵᱟᱹᱪᱩᱜ ᱛᱤᱧᱟ, ᱡᱮ ᱤᱧ ᱵᱟᱹᱦᱩᱭ ᱫᱚᱥᱟ, ᱛᱟᱦᱚᱞᱮ ᱠᱷᱟᱱ ᱛᱚ ᱟᱢ ᱛᱚ ᱟᱢᱟᱜ ᱵᱷᱤᱴᱟᱹ ᱢᱟᱹᱴᱤ ᱠᱷᱚᱱ ᱜᱮᱢ ᱨᱚᱲ ᱫᱟᱲᱮᱭᱟᱜ ᱠᱟᱱᱟ, ᱟᱢᱟᱜ ᱥᱮᱴᱟᱯ ᱠᱷᱚᱱ ᱵᱷᱤᱰᱤᱭᱳᱢ ᱛᱮᱭᱟᱨ ᱫᱟᱲᱮᱭᱟᱜ ᱠᱟᱱᱟ, ᱛᱮᱦᱮᱧ ᱪᱮᱫᱟᱜ ᱵᱟᱢ ᱛᱮᱭᱟᱨ ᱫᱟᱲᱮᱭᱟᱜ ᱠᱟᱱᱟ? ᱟᱢᱟᱜ ᱚᱱᱟ ᱯᱟᱣᱟᱨ ᱚᱠᱟᱭᱮᱱ ᱛᱟᱢᱟ? ᱛᱮᱦᱮᱧ ᱤᱧ ᱥᱟᱞᱟᱜ ᱯᱟᱸᱜᱟᱢ ᱦᱟᱛᱟᱣ ᱠᱟᱜᱼᱟ, ᱚᱱᱟ ᱦᱚᱸ ᱟᱢ ᱵᱟᱹᱦᱩ ᱠᱟᱹᱱᱟᱹᱧ, ᱤᱧ ᱟᱢᱤᱧ ᱥᱟᱵᱤᱛᱟᱢᱟ ᱡᱮ ᱟᱢ ᱫᱚᱢ ᱜᱟᱞᱟᱛ ᱜᱮᱭᱟ ᱢᱮᱱᱛᱮ᱾ ᱵᱩᱡᱷᱟᱹᱣ ᱠᱮᱜᱼᱟᱢ? ᱟᱢ ᱡᱩᱫᱤ ᱛᱮᱦᱮᱧ ᱥᱮᱭᱮᱢ ᱛᱟᱦᱮᱸ ᱠᱚᱜᱼᱟ, ᱛᱮᱦᱮᱧ ᱟᱢ ᱚᱲᱟᱜ ᱨᱮᱢ ᱛᱟᱦᱮᱸ ᱠᱚᱜᱼᱟ, ᱟᱭᱳ ᱵᱟᱵᱟ ᱠᱚ ᱢᱟᱱᱟᱣ ᱵᱟᱛᱟᱣ ᱠᱮᱢᱟ, ᱵᱚᱭᱦᱟ ᱵᱟᱜᱟᱨ ᱡᱷᱚᱛᱚ ᱠᱚ ᱢᱟᱱᱟᱣ ᱵᱟᱛᱟᱣ ᱠᱮᱢᱟ, ᱛᱮᱦᱮᱧ ᱪᱮᱫᱟᱜ ᱟᱢ ᱵᱟᱠᱚ ᱢᱟᱱᱟᱣᱮᱫ ᱢᱮᱭᱟ? ᱦᱮᱸᱭᱟ, ᱟᱢ ᱪᱮᱫᱟᱜ ᱵᱟᱠᱚ ᱢᱟᱱᱟᱣᱮᱫ ᱢᱮᱭᱟ? ᱟᱢ ᱱᱤᱥᱪᱚᱭᱮᱢ ᱜᱟᱞᱟᱛ ᱜᱮ ᱠᱷᱟᱹᱛᱤᱨ᱾ ᱛᱚᱵᱮ ᱤᱧ ᱫᱚ ᱟᱠᱚ ᱚᱲᱟᱜ ᱨᱮ ᱪᱮᱫ ᱡᱟᱫᱩ ᱠᱤᱫᱟᱹᱧ? ᱤᱧ ᱫᱚ ᱪᱤᱠᱟᱹᱛᱮ ᱠᱚ ᱢᱟᱱᱟᱧ ᱠᱟᱱᱟ ᱟᱨ ᱟᱢ ᱫᱚ ᱪᱤᱠᱟᱹᱛᱮ ᱵᱟᱠᱚ ᱢᱟᱱᱟᱣᱮᱫ ᱢᱮᱭᱟ? ᱦᱮᱸ, ᱪᱤᱠᱟᱹᱛᱮ ᱵᱟᱠᱚ ᱢᱟᱱᱟᱣᱮᱫ ᱢᱮᱭᱟ? ᱟᱢ ᱱᱤᱥᱪᱚᱭ ᱠᱚ ᱢᱟᱱᱟᱣ ᱠᱮᱢ ᱜᱮᱭᱟ᱾ ᱟᱢ ᱦᱚᱭᱛᱳ ᱟᱢ ᱵᱷᱩᱞ ᱟᱠᱟᱫ ᱠᱷᱟᱹᱛᱤᱨ ᱜᱮ ᱛᱮᱦᱮᱧ ᱵᱟᱠᱚ ᱢᱟᱱᱟᱣᱮᱫ ᱢᱮᱭᱟ᱾ ᱥᱳᱥᱟᱞ ᱢᱤᱰᱤᱭᱟ ᱨᱮ ᱟᱢ ᱤᱧᱮᱢ ᱵᱷᱩᱞᱮᱢ ᱥᱟᱵᱤᱛᱤᱧ ᱠᱟᱱ ᱫᱚ, ᱞᱟᱹᱭᱮᱫ ᱫᱚᱢ, ᱢᱮᱱᱠᱷᱟᱱ ᱵᱷᱩᱞ ᱫᱚ ᱟᱢᱮᱢ ᱵᱷᱩᱞ ᱟᱠᱟᱫᱼᱟ᱾ ᱫᱩᱱᱤᱭᱟᱹ ᱨᱮ ᱠᱩᱲᱤᱭᱟᱜ ᱜᱚᱴᱟ ᱫᱷᱟᱲᱟ ᱫᱩᱱᱤᱭᱟᱹᱢ ᱯᱟᱸᱡᱟᱭᱮᱫᱟ ᱟᱨ ᱤᱧᱮᱢ ᱫᱚᱥᱤᱧ ᱠᱟᱱᱟ ᱫᱷᱟᱲᱟ ᱚᱴᱟᱜ ᱵᱟ, ᱤᱧ ᱫᱷᱟᱲᱟᱧ ᱚᱴᱟᱭᱮᱫᱟ ᱵᱟ᱾ ᱚᱱᱟ 5000 ᱴᱟᱠᱟ ᱠᱷᱟᱹᱛᱤᱨ ᱤᱧ ᱪᱮᱛᱟᱱ ᱨᱮ ᱟᱸᱜᱩᱞᱮᱢ ᱨᱟᱠᱟᱵ ᱟᱠᱟᱫᱟ, ᱢᱟᱱᱮ ᱤᱧ ᱦᱚᱸ, ᱤᱧ ᱢᱟᱧ ᱟᱥᱟ ᱞᱮᱜᱼᱟ ᱛᱮᱦᱮᱧ ᱵᱟᱝ, ᱜᱟᱯᱟ ᱵᱟᱝ, ᱢᱤᱫ ᱥᱮᱨᱢᱟ ᱵᱟᱝ, 5 ᱥᱮᱨᱢᱟ ᱯᱚᱨᱮ ᱦᱚᱸ ᱡᱩᱫᱤᱢ ᱨᱩᱣᱟᱹᱲ ᱠᱚᱜᱼᱟ, ᱟᱯᱱᱟᱨ ᱠᱮᱢᱟᱹᱧ, ᱟᱢ ᱥᱟᱞᱟᱜ ᱤᱧ ᱥᱚᱝᱥᱟᱨᱟ, ᱚᱱᱟᱧ ᱟᱥᱟ ᱞᱮᱫᱟ᱾ ᱢᱮᱱᱠᱷᱟᱱ ᱟᱢ ᱫᱚ ᱚᱱᱟ ᱫᱚ ᱵᱟᱝᱟ, ᱟᱢ ᱫᱚ ᱚᱱᱟ ᱫᱚ ᱵᱟᱝᱟ᱾ ᱯᱷᱮᱨ ᱟᱢ ᱫᱚ ᱢᱟᱹᱡᱩ ᱤᱫᱤ ᱠᱟᱛᱮᱢ ᱪᱟᱞᱟᱣ ᱮᱱᱛᱮ ᱤᱧᱟᱹᱜ ᱪᱚᱨᱤᱛᱨᱚ ᱨᱮ ᱟᱸᱜᱩᱞᱮᱢ ᱛᱩᱞᱟᱹᱣ ᱠᱮᱫᱟ᱾ ᱥᱟᱱᱟᱢ ᱠᱚᱜᱮ ᱤᱧ ᱟᱯᱮ ᱴᱷᱮᱱ ᱠᱷᱚᱢᱟᱧ ᱠᱚᱠᱚᱭ ᱠᱟᱱᱟ ᱡᱮ ᱦᱟᱱᱟ ᱫᱷᱟᱣ ᱡᱟᱦᱟᱸ ᱨᱤᱯᱞᱟᱭ ᱵᱷᱤᱰᱤᱭᱳ ᱤᱧ ᱟᱹᱜᱩ ᱦᱚᱪᱚ ᱞᱤᱫᱤᱧᱟ, ᱤᱧ ᱵᱟᱹᱧ ᱟᱹᱜᱩᱭᱟ ᱢᱮᱱᱛᱮ ᱪᱚ ᱟᱡ ᱟᱹᱜᱩᱛᱮ ᱵᱟᱫᱽᱫᱷᱚ ᱦᱚᱪᱚ ᱠᱟᱫᱤᱧᱟᱭ᱾ ᱟᱡ ᱤᱧᱟᱹᱜ ᱦᱟᱛᱮ ᱯᱟᱭᱮ ᱠᱟᱱᱟᱭ, ᱢᱤᱛᱟᱹᱧ ᱠᱟᱱᱟᱭ, "ᱟᱢ ᱱᱤᱭᱟᱹ ᱫᱷᱟᱣ ᱤᱧᱟᱹᱜ ᱵᱟᱨᱮᱛᱮ ᱵᱷᱤᱰᱤᱭᱳ ᱟᱹᱜᱩᱭ ᱢᱮ, ᱡᱮ ᱤᱧ ᱵᱟᱹᱧ ᱜᱟᱞᱟᱛᱟ ᱢᱮᱱᱛᱮ, ᱡᱮ ᱟᱡ ᱵᱟᱭ ᱵᱷᱩᱞ ᱟᱠᱟᱫᱼᱟ ᱢᱮᱱᱛᱮ, ᱚᱱᱟ ᱵᱟᱨᱮᱛᱮ ᱤᱧ ᱡᱟᱦᱟᱸ ᱵᱷᱤᱰᱤᱭᱳᱧ ᱟᱹᱜᱩ ᱞᱮᱫᱟ᱾" ᱟᱡ ᱤᱧᱟᱹᱜ ᱦᱟᱛᱮ ᱯᱟᱭᱮ ᱨᱮ ᱪᱟᱯᱩᱭᱮᱱ ᱛᱮ ᱟᱡ ᱮ ᱞᱟᱹᱭ ᱠᱮᱫᱟ, "ᱤᱧ ᱱᱤᱭᱟᱹ ᱫᱷᱟᱣ ᱞᱟᱹᱭ ᱫᱩᱜ ᱠᱟᱹᱧ ᱢᱮ, ᱟᱨ ᱡᱤᱵᱚᱱ ᱨᱮ ᱱᱚᱝᱠᱟᱱᱟᱜ ᱵᱟᱹᱧ ᱵᱷᱩᱞᱟ᱾ ᱤᱧ ᱛᱮᱦᱮᱧ ᱠᱟᱴᱟ ᱛᱮ ᱞᱩᱛᱩᱨᱤᱧ ᱯᱮᱴᱮᱨᱚᱜ ᱠᱟᱱᱟ, ᱮᱥᱴᱤ ᱦᱮᱨᱮᱞ ᱞᱮᱠᱟᱱ ᱦᱮᱨᱮᱞ ᱫᱚ ᱡᱤᱵᱚᱱ ᱨᱮᱦᱚᱸ ᱵᱟᱠᱚ ᱥᱩᱫᱷᱨᱟᱹᱜᱼᱟ᱾ ᱡᱩᱫᱤ ᱥᱩᱫᱷᱨᱟᱹᱜ ᱠᱷᱟᱱ ᱤᱧ ᱯᱩᱨᱟᱹ ᱵᱚᱦᱚᱜ ᱩᱵ ᱤᱧ ᱦᱚᱭᱚ ᱪᱷᱟᱯᱟᱭ ᱛᱤᱧᱟ᱾" ᱛᱮᱦᱮᱧ ᱩᱱᱟᱹᱜ ᱜᱮ ᱪᱚᱨᱤᱛᱨᱚᱦᱤᱱ ᱱᱟᱨᱤᱧ ᱦᱩᱭ ᱠᱚᱜᱼᱟ, ᱛᱟᱦᱚᱞᱮ ᱠᱷᱟᱱ ᱫᱚ ᱜᱤᱫᱽᱨᱟᱹ ᱯᱟᱹᱪᱷᱞᱟᱹ ᱨᱮ ᱴᱟᱭᱤᱢ ᱫᱚ ᱵᱟᱹᱧ ᱣᱮᱥᱴ ᱠᱮᱭᱟ᱾ ᱛᱮᱦᱮᱧ ᱫᱚ ᱦᱚᱭᱛᱳ ᱚᱠᱚᱭ ᱦᱮᱨᱮᱞ ᱤᱫᱤ ᱠᱟᱛᱮ ᱪᱚᱧ ᱪᱟᱞᱟᱣ ᱠᱚᱜᱼᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱟᱸᱡᱚᱢ ᱦᱚᱸᱯᱮ ᱟᱸᱡᱚᱢ ᱠᱮᱫᱟ ᱥᱮ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱥᱟᱹᱨᱤᱜᱮ ᱩᱱᱤ ᱡᱟᱦᱟᱸᱭ ᱮᱥᱴᱤ ᱦᱮᱨᱮᱞ ᱨᱮᱱ ᱵᱟᱹᱦᱩ ᱠᱩᱲᱤ ᱠᱟᱱᱟᱭ, ᱟᱹᱰᱤ ᱛᱮ ᱫᱩᱠ ᱨᱮ ᱢᱮᱱᱟᱭᱟ ᱥᱮ ᱮᱫᱽᱨᱮ ᱨᱮ ᱢᱮᱱᱟᱭᱟ, ᱥᱮ ᱡᱟᱦᱟᱸᱭ ᱦᱩᱰᱤᱧ ᱦᱩᱰᱤᱧ ᱵᱟᱹᱵᱩ ᱠᱚᱲᱟ ᱛᱟᱹᱠᱤᱱ ᱢᱮᱱᱟᱜ ᱠᱤᱱᱟ, ᱟᱯᱮ ᱯᱮ ᱧᱮᱞ ᱠᱮᱫ ᱠᱤᱱᱟ ᱵᱷᱤᱰᱤᱭᱳ ᱠᱞᱤᱯ ᱨᱮ, ᱛᱚᱵᱮ ᱱᱩᱠᱤᱱ ᱠᱚᱲᱟ ᱜᱤᱫᱽᱨᱟᱹ ᱦᱚᱸ ᱱᱟᱦᱟᱜ ᱱᱤᱛᱚᱝ ᱫᱚ ᱡᱤᱣᱮᱫ ᱛᱮᱠᱤᱱ ᱴᱩᱣᱟᱹᱨᱚᱜ ᱠᱟᱱᱟ ᱵᱟᱵᱟ ᱴᱩᱣᱟᱹᱨ᱾ ᱡᱟᱦᱟᱸ ᱞᱮᱠᱟ ᱵᱟᱲᱟᱭᱚᱜ ᱠᱟᱱᱟ, ᱡᱟᱦᱟᱸ ᱞᱮᱠᱟ ᱩᱱᱤ ᱮᱥᱴᱤ ᱦᱮᱨᱮᱞᱟᱜ ᱠᱟᱛᱷᱟ ᱠᱷᱚᱵᱚᱨᱤᱧ ᱟᱸᱡᱚᱢ ᱠᱮᱫᱟ ᱥᱮ ᱵᱚᱱ ᱧᱮᱞ ᱠᱮᱜᱼᱟ, ᱵᱟᱝᱢᱟ ᱵᱟᱲᱟᱭᱚᱜ ᱠᱟᱱᱟ ᱱᱚᱝᱠᱟ ᱜᱮ ᱮᱴᱟᱜ ᱨᱟᱡᱽᱡᱚ ᱛᱮ ᱠᱟᱹᱢᱤ ᱪᱟᱞᱟᱣ ᱞᱮᱱᱟ᱾ ᱩᱱ ᱢᱟᱨᱟᱝ ᱭᱩᱴᱩᱵᱟᱨ, ᱩᱱ ᱢᱟᱨᱟᱝ ᱨᱳᱥᱴᱟᱨ ᱠᱟᱱᱟᱭ, ᱡᱟᱦᱟᱸᱭᱟᱜ ᱫᱚ ᱟᱭᱢᱟ ᱟᱭᱢᱟ ᱥᱮᱞᱟᱨᱤ ᱛᱟᱭ, ᱟᱭᱢᱟ ᱟᱭᱢᱟ ᱵᱮᱛᱚᱱ ᱛᱟᱭ, ᱛᱚᱵᱮ ᱞᱟᱹᱭ ᱫᱚ ᱵᱟᱝ ᱜᱟᱱᱚᱜᱼᱟ᱾ ᱛᱚᱵᱮ ᱵᱟᱫᱽᱫᱷᱚ ᱠᱟᱛᱮ ᱩᱱᱤ ᱠᱩᱲᱤ ᱱᱤᱭᱮᱛᱮ ᱮᱴᱟᱜ ᱫᱤᱥᱚᱢ, ᱮᱴᱟᱜ ᱨᱟᱡᱽᱡᱚ ᱩᱱᱤ ᱱᱟᱦᱟᱜ ᱮ ᱪᱟᱞᱟᱣ ᱞᱮᱱᱟ, ᱟᱯᱮ ᱯᱮ ᱟᱸᱡᱚᱢ ᱠᱮᱫ ᱜᱮᱭᱟ᱾ ᱛᱚᱵᱮ ᱪᱟᱞᱟᱣᱮᱱ ᱵᱚᱪᱷᱚᱨ ᱡᱟᱦᱟᱸ ᱠᱚᱱᱴᱨᱳᱵᱷᱟᱨᱥᱤ ᱛᱟᱦᱮᱸ ᱠᱟᱱᱟ, ᱱᱚᱣᱟ ᱠᱷᱟᱹᱛᱤᱨ ᱛᱮᱜᱮ ᱛᱟᱦᱮᱸ ᱠᱟᱱᱟ᱾ ᱚᱱᱟ ᱠᱚᱱᱴᱨᱳᱵᱷᱟᱨᱥᱤ ᱨᱮ ᱮᱥᱴᱤ ᱦᱮᱨᱮᱞ ᱱᱟᱦᱟᱜ ᱵᱟᱭ ᱠᱟᱹᱵᱩᱞ ᱞᱮᱱᱟ, ᱢᱮᱱᱠᱷᱟᱱ ᱱᱚᱣᱟ ᱵᱷᱤᱰᱤᱭᱳ ᱨᱮ ᱠᱟᱹᱵᱩᱞ ᱩᱛᱟᱹᱨ ᱮᱱᱟ ᱥᱮ ᱯᱨᱩᱯᱷ ᱩᱛᱟᱹᱨ ᱮᱱᱟ ᱥᱮ ᱯᱨᱚᱢᱟᱱ ᱩᱛᱟᱹᱨ ᱮᱱᱟ ᱥᱟᱹᱨᱤᱜᱮ ᱮᱥᱴᱤ ᱦᱮᱨᱮᱞ ᱜᱮ ᱜᱟᱞᱟᱛ ᱮ ᱛᱟᱦᱮᱸ ᱠᱟᱱᱟ᱾ ᱵᱩᱡᱷᱟᱹᱣ ᱫᱟᱯᱮ? ᱛᱚ ᱱᱚᱣᱟ ᱠᱷᱟᱹᱛᱤᱨ ᱛᱮ ᱡᱟᱦᱟᱸ ᱥᱟᱹᱨᱤ ᱠᱟᱛᱷᱟ ᱠᱟᱱᱟ, ᱟᱵᱚ ᱵᱚᱱ ᱵᱟᱲᱟᱭ ᱜᱮᱭᱟ ᱜᱟᱛᱮ ᱠᱚ, ᱡᱮ ᱵᱚᱞᱮ ᱥᱟᱹᱨᱤ ᱠᱟᱛᱷᱟ ᱡᱟᱦᱟᱸ ᱛᱤᱥ ᱜᱮ ᱵᱟᱝ ᱫᱟᱯᱟᱞᱚᱜᱼᱟ, ᱢᱤᱫ ᱫᱤᱱ ᱵᱟᱝ ᱢᱤᱫ ᱫᱤᱱ ᱥᱚᱫᱚᱨᱚᱜ ᱜᱮᱭᱟ, ᱟᱨ ᱥᱟᱹᱨᱤ ᱜᱮ ᱥᱚᱫᱚᱨ ᱩᱛᱟᱹᱨ ᱮᱱᱟ ᱟᱨ ᱵᱚᱱ ᱵᱟᱲᱟᱭ ᱩᱛᱟᱹᱨ ᱠᱮᱫᱟ᱾ ᱛᱚ ᱟᱯᱮ ᱠᱚᱣᱟᱜ ᱡᱟᱦᱟᱸ ᱢᱚᱱᱮ ᱨᱮᱱᱟᱜ ᱚᱯᱤᱱᱤᱭᱚᱱ ᱛᱟᱦᱮᱱᱟ, ᱠᱚᱢᱮᱱᱴ ᱢᱟᱫᱽᱫᱷᱚᱢ ᱛᱮ ᱚᱵᱚᱥᱥᱳᱭ ᱱᱤᱦᱟᱹᱛ ᱯᱮ ᱵᱟᱲᱟᱭ ᱦᱚᱪᱚ ᱵᱚᱱᱟ, ᱟᱨ ᱤᱧ ᱦᱚᱸ ᱨᱤᱯᱞᱟᱭ ᱚᱱᱟ ᱦᱤᱥᱟᱹᱵ ᱞᱮᱠᱟᱛᱮ ᱱᱟᱦᱟᱜ ᱤᱧ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾